ᱡᱚᱦᱟᱨ ᱜᱮ ᱜᱟᱛᱮ ᱠᱚ, ᱤᱧ ᱜᱮ ᱥᱟᱠᱩᱞᱟ ᱥᱚᱨᱮᱱ᱾ ᱟᱯᱮ ᱯᱮ ᱧᱮᱞᱮᱫᱼᱟ ᱤᱧᱟᱹᱜ ᱵᱷᱤᱰᱤᱭᱳ ᱥᱟᱠᱩᱞᱟ ᱥᱚᱨᱮᱱ ᱤᱭᱩᱴᱩᱵᱽ ᱪᱮᱱᱮᱞ ᱨᱮ᱾ ᱜᱟᱛᱮ ᱠᱚ, ᱱᱚᱣᱟ ᱫᱚ ᱤᱧᱟᱹᱜ ᱮᱛᱚᱦᱚᱵ ᱵᱷᱤᱰᱤᱭᱳ ᱠᱟᱱᱟ ᱟᱨ ᱟᱯᱮ ᱠᱚ ᱞᱟᱹᱜᱤᱫ ᱱᱚᱣᱟ ᱮᱛᱚᱦᱚᱵ ᱵᱷᱤᱰᱤᱭᱳ ᱨᱤᱧ ᱟᱹᱜᱩ ᱟᱠᱟᱫᱼᱟ ᱦᱳᱣᱟᱴᱥᱚᱯ ᱥᱴᱮᱴᱟᱥ ᱨᱮ ᱚᱠᱟ ᱞᱮᱠᱟ ᱵᱷᱤᱰᱤᱭᱳ ᱵᱚᱱ ᱟᱯᱞᱳᱰ ᱫᱟᱲᱮᱭᱟᱜᱼᱟ, ᱚᱱᱟ ᱵᱤᱥᱚᱭ ᱛᱮ ᱵᱷᱤᱰᱤᱭᱳ ᱫᱚᱧ ᱟᱹᱜᱩ ᱟᱠᱟᱫᱼᱟ᱾ ᱛᱚᱵᱮ ᱜᱟᱛᱮ ᱠᱚ, ᱚᱠᱛᱚ ᱯᱚᱞᱚᱢ ᱵᱟᱝ ᱠᱟᱛᱮᱫ ᱫᱮᱞᱟ ᱵᱚᱱ ᱥᱮᱱ ᱞᱮᱱ ᱜᱮ ᱚᱱᱟ ᱵᱷᱤᱰᱤᱭᱳ ᱪᱮᱛᱟᱱ ᱛᱮ᱾ ᱢᱳᱵᱟᱭᱤᱞ ᱥᱠᱨᱤᱱ ᱛᱮᱵᱚ ᱦᱮᱡ ᱮᱱᱟ᱾ ᱯᱷᱳᱴᱳ ᱵᱷᱤᱰᱤᱭᱳ ᱚᱠᱟ ᱨᱮᱵᱚ ᱫᱚᱦᱚ ᱠᱟᱜᱼᱟ, ᱚᱸᱰᱮ ᱵᱚ ᱥᱮᱱᱚᱜᱼᱟ᱾ ᱟᱞᱵᱟᱢ ᱛᱮᱵᱚ ᱥᱮᱱ ᱮᱱᱟ, ᱯᱷᱳᱴᱳ ᱦᱮᱡ ᱮᱱᱟ᱾ ᱟᱵᱚ ᱱᱚᱜᱼᱚ ᱱᱚᱣᱟ ᱯᱷᱳᱴᱳ ᱵᱚ ᱟᱯᱞᱳᱰᱟ᱾ ᱚᱱᱟ ᱯᱷᱳᱴᱳ ᱨᱮᱵᱚ ᱡᱚᱴᱮᱫ ᱠᱮᱜᱼᱟ᱾ ᱚᱸᱰᱮ ᱠᱷᱚᱱ ᱥᱮᱭᱟᱨ ᱪᱤᱱᱦᱟᱹ ᱦᱮᱡ ᱮᱱᱟ, ᱥᱮᱭᱟᱨ ᱨᱮᱵᱚ ᱡᱚᱴᱮᱫ ᱠᱮᱜᱼᱟ᱾ ᱚᱸᱰᱮ ᱠᱷᱚᱱ ᱟᱵᱚᱣᱟᱜ ᱦᱳᱣᱟᱴᱥᱚᱯ ᱛᱮᱵᱚ ᱥᱮᱱᱚᱜᱼᱟ᱾ ᱦᱳᱣᱟᱴᱥᱚᱯ ᱨᱮᱵᱚ ᱡᱚᱴᱮᱫ ᱠᱮᱜᱼᱟ᱾ ᱚᱸᱰᱮ ᱠᱷᱚᱱ ᱢᱟᱭ ᱥᱴᱮᱴᱟᱥ ᱨᱮᱵᱚ ᱡᱚᱴᱮᱫᱟ᱾ ᱚᱸᱰᱮ ᱠᱷᱚᱱ ᱞᱟᱛᱟᱨ ᱥᱮᱫ ᱨᱮ ᱱᱚᱣᱟ ᱩᱜᱽᱞᱤ ᱪᱤᱱᱦᱟᱹ ᱨᱮᱵᱚ ᱡᱚᱴᱮᱫ ᱠᱮᱫᱟ᱾ ᱚᱸᱰᱮ ᱠᱷᱚᱱ ᱯᱷᱳᱴᱳ ᱛᱮᱫ ᱛᱟᱵᱚ ᱦᱮᱡ ᱮᱱᱟ᱾ ᱚᱸᱰᱮ ᱠᱷᱚᱱ ᱚᱱᱟ ᱯᱷᱟᱹᱠᱲᱟᱹᱜ ᱪᱤᱱᱦᱟᱹ ᱨᱮᱵᱚ ᱡᱚᱴᱮᱫ ᱠᱮᱫ ᱠᱷᱟᱱ ᱦᱳᱣᱟᱴᱥᱚᱯ ᱥᱴᱮᱴᱟᱥ ᱛᱮ ᱚᱱᱟ ᱫᱚ ᱟᱯᱞᱳᱰ ᱮᱱᱟ᱾ ᱧᱮᱞᱟᱵᱚ ᱟᱯᱞᱳᱰ ᱮᱱᱟ ᱪᱮ ᱵᱟᱝᱟ ᱯᱷᱳᱴᱳ ᱛᱟᱵᱚ᱾ ᱛᱚ ᱯᱟᱹᱪᱷᱞᱟᱹᱭᱟᱵᱚ ᱢᱳᱵᱟᱭᱤᱞ ᱨᱮ, ᱥᱮᱱ ᱮᱱᱟ ᱵᱚ ᱦᱳᱣᱟᱴᱥᱚᱯ ᱨᱮᱵᱚ ᱡᱚᱴᱮᱫ ᱠᱮᱜᱼᱟ, ᱥᱴᱮᱴᱟᱥ ᱨᱮᱵᱚ ᱧᱮᱞ ᱠᱮᱜᱼᱟ, ᱡᱟᱥᱴ ᱟᱯᱞᱳᱰ ᱮᱱᱟ᱾ ᱱᱚᱜᱼᱚᱭ ᱚᱱᱟ ᱫᱚ ᱟᱯᱞᱳᱰ ᱮᱱᱟ ᱛᱟᱵᱚ ᱯᱷᱳᱴᱳ ᱛᱮᱫ᱾ ᱵᱷᱤᱰᱤᱭᱳ ᱦᱚᱸ ᱚᱱᱠᱟ ᱜᱮᱵᱚ ᱟᱯᱞᱳᱰᱟ᱾ ᱥᱮᱱᱚᱜ ᱟᱵᱚ ᱚᱱᱠᱟ ᱜᱮ ᱵᱷᱤᱰᱤᱭᱳ ᱚᱠᱟ ᱨᱮᱵᱚ ᱫᱚᱦᱚ ᱠᱟᱜᱼᱟ, ᱚᱱᱟ ᱵᱚ ᱱᱚᱜᱼᱚᱭ ᱱᱚᱣᱟ ᱤᱧᱤᱧ ᱥᱤᱞᱮᱠᱴ ᱟᱠᱟᱫᱼᱟ, ᱚᱱᱠᱟᱜᱮ ᱚᱱᱟ ᱵᱷᱤᱰᱤᱭᱳ ᱨᱮᱵᱚ ᱡᱚᱴᱮᱫ ᱠᱮᱜᱼᱟ, ᱥᱮᱭᱟᱨ ᱨᱮᱵᱚ ᱡᱚᱴᱮᱫᱟ, ᱦᱳᱣᱟᱴᱥᱚᱯ ᱛᱮᱵᱚ ᱦᱤᱡᱩᱜᱼᱟ, ᱦᱳᱣᱟᱴᱥᱚᱯ ᱨᱮᱵᱚ ᱦᱮᱡ ᱮᱱᱟ, ᱥᱴᱮᱴᱟᱥ ᱨᱮᱵᱚ ᱡᱚᱴᱮᱫ ᱠᱮᱜᱼᱟ, ᱱᱚᱣᱟ ᱩᱜᱽᱞᱤ ᱪᱤᱱᱦᱟᱹ ᱨᱮᱵᱚ ᱡᱚᱴᱮᱫᱟ, ᱵᱷᱤᱰᱤᱭᱳ ᱛᱮᱫ ᱦᱮᱡ ᱮᱱᱟ᱾ ᱚᱸᱰᱮ ᱠᱷᱚᱱ ᱱᱚᱜᱼᱚᱭ ᱱᱚᱣᱟ ᱯᱷᱟᱹᱠᱲᱟᱹᱜ ᱪᱤᱱᱦᱟᱹ ᱨᱮᱵᱚ ᱡᱚᱴᱮᱫ ᱠᱮᱫ ᱠᱷᱟᱱ ᱫᱚ ᱚᱱᱟ ᱫᱚ ᱦᱳᱣᱟᱴᱥᱚᱯ ᱥᱴᱮᱴᱟᱥ ᱨᱮ ᱟᱯᱞᱳᱰ ᱮᱱᱟ᱾ ᱧᱮᱞᱟᱵᱚ ᱱᱚᱣᱟ ᱦᱚᱸ ᱟᱯᱞᱳᱰ ᱮᱱᱟ ᱪᱮ ᱵᱟᱝᱟ᱾ ᱚᱱᱟ ᱦᱳᱣᱟᱴᱥᱚᱯ ᱨᱮᱵᱚ ᱡᱚᱴᱮᱫ ᱠᱮᱜᱼᱟ, ᱥᱴᱮᱴᱟᱥ ᱨᱮᱵᱚ ᱡᱚᱴᱮᱫᱟ᱾ ᱱᱚᱣᱟ ᱥᱴᱮᱴᱟᱥ ᱨᱮ ᱱᱤᱛᱚᱜ ᱫᱚ ᱥᱮᱱᱰᱤᱝᱚᱜ ᱠᱟᱱᱟ, ᱥᱮᱱᱰᱤᱝᱚᱜ ᱠᱟᱱᱟ᱾ ᱚᱱᱟ ᱦᱟᱸᱜ ᱥᱮᱱᱰ ᱯᱩᱨᱟᱹᱣ ᱞᱮᱱᱠᱷᱟᱱ ᱚᱸᱰᱮ ᱩᱫᱩᱜᱟᱭ ᱦᱟᱸᱜ᱾ ᱱᱚᱜᱼᱚ ᱱᱚᱝᱠᱟ ᱜᱟᱛᱮ ᱠᱚ, ᱟᱯᱮ ᱦᱚᱸ ᱟᱯᱮᱭᱟᱜ ᱦᱳᱣᱟᱴᱥᱚᱯ ᱥᱴᱮᱴᱟᱥ ᱨᱮ ᱯᱷᱳᱴᱳ ᱠᱚ, ᱵᱷᱤᱰᱤᱭᱳ ᱠᱚᱯᱮ ᱟᱯᱞᱳᱰ ᱫᱟᱲᱮᱭᱟᱜᱼᱟ᱾ ᱧᱮᱞᱟᱵᱚ ᱱᱚᱣᱟ ᱯᱩᱨᱟᱹᱣ ᱦᱚᱪᱚᱱᱚᱜ᱾ ᱪᱟᱹᱞᱩ ᱟᱠᱟᱱ ᱜᱮᱭᱟ ᱟᱯᱞᱳᱰ᱾ ᱧᱮᱞᱟᱵᱚ ᱥᱮᱱᱰ ᱦᱩᱭᱱᱟ ᱪᱮ ᱵᱟᱝᱟ᱾ ᱟᱹᱣᱨᱤ ᱯᱩᱨᱟᱹᱜ ᱜᱮᱭᱟ᱾ ᱯᱨᱚᱥᱮᱥᱤᱝ ᱪᱟᱹᱞᱩ ᱟᱠᱟᱱᱟ᱾ ᱟᱯᱞᱳᱰ ᱥᱟᱹᱛ ᱮᱱᱟ ᱱᱤᱛᱚᱜ ᱜᱮ ᱡᱟᱥᱴ, ᱚᱱᱟᱛᱮ ᱡᱟᱥᱴ ᱱᱟᱣ ᱢᱮᱱ ᱠᱮᱜᱼᱟ, ᱱᱤᱛᱚᱜ ᱜᱮ ᱟᱯᱞᱳᱰ ᱦᱩᱭᱱᱟ᱾ ᱚᱱᱟ ᱤᱭᱟᱹ ᱨᱮᱵᱚ ᱡᱚᱴᱮᱫ ᱞᱮᱜᱟᱭᱟ, ᱯᱷᱳᱴᱳ ᱨᱮ, ᱤᱭᱟᱹ ᱨᱮ ᱪᱮᱫ ᱞᱮᱠᱟ ᱪᱟᱹᱞᱩᱜ ᱠᱟᱱᱟ᱾ ᱮᱦᱚᱵ ᱯᱷᱳᱴᱳ, ᱚᱱᱟ ᱯᱚᱨᱮ ᱱᱤᱛᱚᱜ ᱫᱚ ᱵᱷᱤᱰᱤᱭᱳ ᱪᱟᱹᱞᱩᱭᱮᱱᱟ᱾ ᱱᱚᱜᱼᱚ ᱱᱚᱝᱠᱟ ᱟᱯᱮ ᱦᱚᱸ ᱟᱯᱮ ᱦᱳᱣᱟᱴᱥᱮᱯ ᱥᱴᱮᱴᱟᱥ ᱨᱮ ᱵᱷᱤᱰᱤᱭᱳ ᱠᱚ, ᱯᱷᱳᱴᱳ ᱠᱚᱯᱮ ᱟᱯᱞᱳᱰ ᱫᱟᱲᱮᱭᱟᱜᱼᱟ᱾ ᱜᱟᱛᱮ ᱠᱚ, ᱵᱷᱤᱰᱤᱭᱳ ᱵᱚᱱ ᱠᱩᱥᱤᱭᱟᱫ ᱠᱷᱟᱱ ᱞᱟᱭᱤᱠ ᱢᱟᱵᱚᱱ, ᱟᱨ ᱱᱟᱣᱟ ᱱᱟᱣᱟ ᱵᱷᱤᱰᱤᱭᱳ ᱧᱮᱞ ᱥᱟᱱᱟᱭᱮᱫ ᱵᱚᱱ ᱠᱷᱟᱱ ᱫᱚ ᱪᱮᱱᱮᱞ ᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱵᱚᱱ ᱯᱨᱮᱥ ᱢᱟ᱾ ᱢᱟ ᱛᱚᱵᱮ ᱜᱟᱛᱮ ᱠᱚ, ᱛᱮᱦᱮᱧ ᱫᱚ ᱱᱤᱱᱟᱹᱜ ᱜᱮ᱾